ᱯᱩᱭᱞᱩ ᱨᱮ ᱨᱤᱞᱟᱹᱢᱟᱞᱟ ᱴᱤᱵᱷᱤ ᱯᱟᱥᱴᱟ ᱠᱷᱚᱱ ᱤᱧ ᱜᱮ ᱠᱟᱹᱯᱨᱟᱹ ᱥᱚᱨᱮᱱ ᱥᱟᱱᱟᱢ ᱠᱚ ᱞᱟᱥᱟᱲᱦᱮᱫ ᱜᱚᱰ ᱟᱨ ᱡᱚᱦᱟᱨ᱾ ᱛᱮᱦᱮᱧᱟᱜ ᱚᱱᱚᱬᱦᱮ ᱟᱠᱷᱲᱟ ᱨᱮ ᱫᱟᱹᱭ ᱵᱷᱟᱨᱚᱛᱤ ᱦᱮᱢᱵᱨᱚᱢ ᱛᱤᱠᱤᱱᱟᱜ ᱚᱱᱚᱬᱦᱮ ᱛᱮ ᱜᱟᱵᱟᱱ ᱟᱠᱟᱱ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱠᱩᱠᱢᱩ᱾ ᱢᱟ ᱛᱚᱵᱮ ᱡᱚᱛᱚ ᱠᱚᱛᱮ ᱵᱚᱱ ᱟᱸᱡᱚᱢ ᱥᱟᱸᱜᱮ ᱢᱟ᱾ ᱠᱩᱠᱢᱩ ᱚᱱᱟ ᱠᱟᱱᱟ ᱡᱟᱦᱟᱸ ᱡᱟᱹᱯᱤᱫ ᱚᱴᱟᱝ ᱫᱚ, ᱠᱩᱠᱢᱩ ᱯᱩᱨᱟᱹᱜ ᱨᱮ ᱡᱤᱭᱚᱱ ᱨᱮ ᱟᱢᱟᱜ ᱥᱩᱠᱷᱮ ᱟᱹᱜᱩᱭ ᱫᱚ᱾ ᱠᱩᱠᱢᱩ ᱫᱚ ᱟᱵᱚ ᱡᱤᱭᱚᱱ ᱨᱮᱱᱟᱜ ᱢᱟᱨᱥᱟᱞ ᱰᱟᱦᱟᱨ ᱠᱟᱱ, ᱡᱟᱹᱯᱤᱫ ᱫᱚ ᱵᱟᱝ᱾ ᱵᱮᱸᱜᱮᱫ ᱠᱟᱛᱮ ᱡᱟᱦᱟᱸᱢ ᱧᱮᱞᱟ, ᱚᱱᱟ ᱜᱮ ᱥᱟᱹᱨᱤ ᱠᱩᱠᱢᱩ ᱠᱟᱱ᱾ ᱟᱹᱭᱩᱵ ᱵᱮᱲᱟ ᱫᱚ ᱵᱟᱭ ᱡᱟᱹᱯᱤᱫ ᱦᱚᱪᱚ ᱟᱢᱟ, ᱫᱤᱱ ᱵᱮᱲᱟ ᱫᱚ ᱥᱩᱠ ᱛᱮ ᱵᱟᱭ ᱛᱟᱦᱮᱸ ᱦᱚᱪᱚ ᱟᱢᱟ᱾ ᱟᱵᱚᱣᱟᱜ ᱵᱟᱧᱪᱟᱣ ᱨᱮᱱᱟᱜ ᱠᱟᱨᱚᱱ ᱫᱚ ᱱᱚᱣᱟ ᱜᱮ ᱠᱟᱱᱟ, ᱚᱱᱟ ᱞᱟᱹᱜᱤᱫ ᱥᱟᱱᱟᱢ ᱠᱚ ᱨᱟᱹᱥᱠᱟᱹ ᱨᱮ ᱢᱮᱱᱟᱜ ᱵᱚᱱᱟ᱾ ᱢᱟᱨᱟᱝ ᱠᱩᱠᱢᱩ ᱧᱮᱞ ᱫᱚ ᱟᱵᱚ ᱡᱷᱚᱛᱚ ᱦᱚᱲᱟᱜ ᱦᱚᱠ, ᱟᱫᱚ ᱵᱟᱝ ᱜᱟᱱᱚᱜ ᱵᱚᱛᱚᱨ ᱛᱮ ᱵᱟᱵᱚᱱ ᱫᱩᱲᱩᱵ ᱠᱚᱜ᱾ ᱵᱷᱟᱸᱜᱚᱲᱚᱜ ᱟᱨ ᱵᱟᱝ ᱯᱩᱨᱟᱹᱜ ᱨᱮᱦᱚᱸ ᱵᱟᱵᱚᱱ ᱵᱚᱛᱚᱨᱚᱜ, ᱥᱟᱶᱛᱟ ᱛᱟᱞᱟᱨᱮ ᱢᱟᱹᱱ ᱟᱛᱮ ᱵᱚᱱ ᱥᱚᱫᱚᱨᱚᱜ᱾ ᱢᱮᱱᱠᱷᱟᱱ ᱟᱵᱚ ᱞᱮᱞᱦᱟ ᱢᱟᱹᱱᱢᱤ ᱠᱩᱠᱢᱩ ᱧᱮᱞ ᱜᱮᱵᱚᱱ ᱫᱟᱲᱮᱭᱟᱜ ᱠᱟᱱ, ᱚᱱᱟ ᱯᱩᱨᱟᱹᱣ ᱞᱟᱹᱜᱤᱫ ᱠᱟᱹᱢᱤ ᱨᱮᱢᱟ ᱵᱟᱵᱚᱱ ᱪᱷᱩᱴᱟᱹᱜ ᱠᱟᱱ᱾ ᱠᱩᱠᱢᱩ ᱯᱩᱨᱟᱹᱣ ᱞᱟᱹᱜᱤᱫ ᱠᱷᱟᱱ ᱢᱤᱫ ᱢᱚᱱᱮᱛᱮ ᱪᱷᱩᱴᱟᱹᱣ ᱦᱩᱭᱩᱜᱼᱟ, ᱟᱭᱢᱟ ᱞᱮᱠᱟᱱ ᱨᱚᱲ ᱠᱚ ᱥᱟᱦᱟᱣ ᱦᱩᱭᱩᱜᱼᱟ᱾ ᱵᱟᱵᱚᱱ ᱛᱤᱸᱜᱩᱱᱟ ᱡᱟᱦᱟᱸᱭ ᱡᱟᱦᱟᱱᱟᱜ ᱠᱚ ᱢᱮᱱ ᱨᱮ, ᱵᱟᱵᱚᱱ ᱛᱤᱨᱩᱵᱚᱜᱼᱟ ᱟᱠᱚᱣᱟᱜ ᱢᱮᱫ ᱥᱟᱢᱱᱟ ᱨᱮ᱾ ᱩᱱᱠᱩ ᱜᱮ ᱢᱤᱫ ᱫᱤᱱ ᱟᱵᱚ ᱛᱤ ᱠᱚ ᱡᱚᱦᱟᱨ ᱟᱵᱚᱱᱟ, ᱟᱵᱚ ᱞᱟᱹᱜᱤᱫ ᱢᱤᱫ ᱫᱤᱱ ᱥᱟᱹᱜᱩᱱ ᱫᱟᱨᱟᱭᱟ ᱠᱟᱹᱢᱤ ᱨᱮᱵᱚᱱ ᱛᱟᱦᱮᱱᱟ᱾ ᱡᱟᱹᱯᱤᱫ ᱠᱩᱠᱢᱩ ᱯᱩᱨᱟᱹᱜ ᱨᱮ ᱢᱚᱱᱮ ᱡᱤᱣᱤ ᱵᱷᱟᱸᱜᱚᱲᱚᱜᱼᱟ, ᱵᱮᱸᱜᱮᱫ ᱠᱩᱠᱢᱩ ᱯᱩᱨᱟᱹᱜ ᱨᱮ ᱢᱚᱱᱮ ᱡᱤᱣᱤ ᱨᱮ ᱨᱟᱹᱥᱠᱟᱹ ᱵᱩᱡᱷᱟᱹᱜᱼᱟ᱾ ᱱᱚᱣᱟ ᱚᱱᱚᱬᱦᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱱᱤᱦᱟᱹᱛᱤ ᱵᱟᱲᱟᱭ ᱦᱚᱪᱚ ᱞᱮᱯᱮ᱾ ᱚᱠᱚᱭ ᱠᱚ ᱠᱷᱟᱴᱚ ᱠᱟᱹᱦᱱᱤ ᱚᱱᱚᱬᱦᱮ ᱠᱚᱵᱚ ᱚᱞᱮᱫ ᱠᱷᱟᱱ, 6370311039 ᱱᱚᱢᱵᱚᱨ ᱛᱮᱯᱮ ᱵᱷᱮᱡᱟᱭ ᱛᱟᱵᱚᱱᱟ᱾ ᱨᱤᱞᱟᱹᱢᱟᱞᱟ ᱴᱤᱵᱷᱤ ᱨᱮ ᱯᱨᱚᱛᱮᱠ ᱥᱳᱢᱵᱟᱨ ᱩᱪᱷᱟᱹᱱᱮᱜᱼᱟᱭ᱾ ᱢᱟ ᱛᱚᱵᱮ᱾